ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱞᱮ ᱥᱮᱴᱮᱨ ᱟᱠᱟᱱᱟ ᱛᱮᱦᱮᱧ ᱦᱟᱸᱜ ᱱᱚᱣᱟ ᱵᱷᱤᱰᱤᱭᱳ ᱛᱟᱞᱟᱛᱮ ᱟᱹᱰᱤ ᱢᱟᱨᱟᱝ ᱠᱟᱛᱷᱟ ᱞᱮ ᱨᱚᱯᱚᱲ ᱞᱟᱹᱜᱤᱫᱼᱟ᱾ ᱟᱨ ᱟᱹᱰᱤᱜᱟᱱ ᱠᱚᱱᱴᱨᱳᱵᱷᱟᱨᱥᱤ ᱪᱟᱞᱟᱜ ᱠᱟᱱᱟ ᱚᱱᱟ ᱠᱟᱛᱷᱟ᱾ ᱦᱳᱭ᱾ ᱟᱹᱰᱤᱜᱟᱱ ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱠᱷᱟᱹᱛᱤᱨ ᱟᱞᱮᱭᱟᱜ ᱢᱚᱪᱟ ᱠᱷᱚᱱ ᱱᱟᱥᱮᱱᱟᱜ ᱟᱸᱡᱚᱢ ᱧᱚᱜ ᱛᱟᱵᱚᱱ ᱯᱮ᱾ ᱪᱮᱫ ᱠᱚᱛᱟ ᱦᱟᱸᱜ ᱞᱟᱹᱭ ᱥᱟᱱᱟ ᱞᱮ ᱞᱟᱹᱜᱤᱫᱼᱟ, ᱵᱮᱥ ᱠᱟᱛᱷᱟ ᱜᱮ᱾ ᱟᱫᱚ ᱦᱟᱸᱜ ᱟᱨ ᱢᱩᱪᱟᱹᱫ ᱨᱮ ᱚᱱᱟ ᱠᱚ ᱟᱸᱡᱚᱢ ᱵᱚᱨᱟᱛ ᱠᱟᱛᱮ ᱠᱚᱢᱮᱱᱴ ᱛᱟᱵᱚᱱ ᱯᱮ, ᱢᱟᱱᱮ ᱵᱤᱱ ᱟᱸᱡᱚᱢ ᱠᱟᱛᱮ ᱫᱚ ᱟᱞᱚᱯᱮ ᱠᱚᱢᱮᱱᱴ᱾ ᱦᱳᱭ᱾ ᱛᱮᱦᱮᱧ ᱡᱟᱦᱟᱸ ᱵᱤᱥᱚᱭ ᱛᱮ ᱦᱟᱸᱜ ᱞᱮ ᱨᱚᱯᱚᱲ ᱞᱟᱹᱜᱤᱫᱼᱟ, ᱚᱱᱟ ᱫᱚ ᱦᱟᱸᱜ ᱵᱚᱱ ᱟᱸᱡᱚᱢ ᱠᱟᱜ ᱜᱮᱭᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱢᱟᱞᱚᱛᱤ ᱢᱩᱨᱢᱩ᱾ ᱢᱟᱞᱚᱛᱤ ᱢᱩᱨᱢᱩ ᱟᱨ ᱯᱩᱨᱩᱞᱤᱭᱟᱹ ᱥᱮᱫ ᱨᱤᱱ, ᱵᱟᱲᱟᱭ ᱜᱮᱭᱟᱵᱚᱱ ᱛᱟᱞᱟᱨᱮ ᱟᱹᱰᱤᱜᱟᱱ ᱵᱷᱟᱭᱨᱟᱞ ᱟᱨ ᱵᱟᱝ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱜᱼᱟ᱾ ᱡᱮ ᱨᱮᱸᱜᱮᱡ ᱱᱟᱪᱟᱨ ᱜᱤᱫᱽᱨᱟᱹ ᱚᱸᱰᱮ ᱦᱟᱸᱜ ᱠᱤᱱ ᱯᱟᱲᱦᱟᱣᱮᱫ ᱠᱚᱫᱚ, ᱚᱱᱟ ᱤᱫᱤ ᱠᱟᱛᱮ ᱠᱚᱱᱴᱨᱳᱵᱷᱟᱨᱥᱤ ᱟᱹᱰᱤᱜᱟᱱ, ᱟᱹᱰᱤᱜᱟᱱ ᱠᱤᱪᱷᱩᱜᱟᱱ ᱥᱳᱥᱟᱞ ᱢᱤᱰᱤᱭᱟ ᱠᱚᱨᱮ ᱠᱚ ᱞᱟᱹᱭ ᱠᱮᱜᱼᱟ, ᱵᱟᱝᱟ ᱢᱟᱞᱚᱛᱤ ᱢᱩᱨᱢᱩ ᱛᱟᱹᱠᱤᱱ ᱫᱚ ᱴᱟᱠᱟ ᱠᱤᱱ ᱡᱚᱢᱮᱜᱼᱟ᱾ ᱦᱳᱭ᱾ ᱮᱱᱡᱤᱳ ᱯᱟᱦᱴᱟ ᱠᱷᱚᱱ ᱯᱩᱭᱥᱟᱹ ᱠᱤᱱ ᱧᱟᱢᱮᱜᱼᱟ, ᱴᱟᱠᱟ ᱠᱤᱱ ᱡᱚᱢᱮᱜᱼᱟ᱾ ᱟᱨ ᱚᱱᱟ ᱫᱚ ᱟᱹᱠᱤᱱ ᱛᱮᱫᱚ ᱵᱟᱹᱠᱤᱱ ᱪᱟᱞᱟᱣᱮᱜᱼᱟ, ᱚᱱᱟ ᱵᱟᱠᱷᱨᱟ ᱫᱚ ᱯᱩᱭᱥᱟᱹ ᱦᱤᱡᱩᱜ ᱠᱟᱱᱟ, ᱵᱟᱦᱨᱮ ᱠᱷᱚᱱ ᱦᱤᱡᱩᱜ ᱠᱟᱱᱟ᱾ ᱵᱟᱦᱨᱮ ᱠᱷᱚᱱ ᱦᱤᱡᱩᱜ ᱠᱟᱱᱟ, ᱮᱱᱡᱤᱳ ᱠᱷᱚᱱ ᱦᱤᱡᱩᱜ ᱠᱟᱱᱟ, ᱱᱚᱜᱼᱚᱭ ᱱᱚᱝᱠᱟ ᱟᱹᱰᱤᱜᱟᱱ ᱠᱟᱛᱷᱟ ᱠᱚ ᱞᱟᱹᱭ ᱠᱮᱜᱼᱟ᱾ ᱟᱪᱪᱷᱟ, ᱡᱩᱫᱤ ᱵᱟᱦᱨᱮ ᱠᱷᱚᱱ ᱴᱟᱠᱟ ᱯᱩᱭᱥᱟᱹ ᱦᱤᱡᱩᱜ ᱠᱟᱱ ᱜᱮᱭᱟ, ᱠᱟᱛᱷᱟ ᱨᱤᱧ ᱞᱟᱹᱭᱮᱜᱼᱟ, ᱛᱚ ᱩᱱᱠᱤᱱᱟᱜ ᱜᱮᱴᱚᱯ ᱠᱚᱢᱟ ᱠᱟᱹᱴᱤᱡ ᱵᱚᱫᱚᱞ ᱧᱚᱜ ᱠᱚᱜᱼᱟ᱾ ᱦᱮᱸ, ᱱᱤᱦᱟᱹᱛᱤ ᱵᱚᱫᱚᱞ ᱠᱚᱜᱼᱟ᱾ ᱦᱮᱸ? ᱱᱤᱦᱟᱹᱛᱤ ᱵᱚᱫᱚᱞ ᱠᱚᱜᱼᱟ᱾ ᱡᱩᱫᱤ ᱩᱱᱠᱤᱱ ᱴᱟᱠᱟ ᱡᱩᱫᱤ ᱦᱤᱡᱩᱜ ᱠᱟᱱ ᱛᱟᱦᱮᱸᱫ ᱮᱱᱡᱤᱳ ᱠᱷᱚᱱ, ᱦᱳᱭ, ᱱᱤᱦᱟᱹᱛ ᱟᱹᱠᱤᱱᱟᱜ ᱥᱴᱮᱴᱟᱥ ᱪᱮᱧᱡᱽ ᱠᱚᱜᱼᱟ᱾ ᱟᱹᱠᱤᱱ ᱦᱚᱸ ᱠᱤᱪᱷᱩ ᱠᱤᱱ ᱧᱟᱢᱟ ᱥᱮ? ᱦᱳᱭ᱾ ᱥᱠᱩᱞ ᱨᱮ ᱡᱟᱦᱟᱸ ᱜᱮ ᱞᱟᱜᱟᱜᱼᱟ ᱟᱨ ᱟᱹᱠᱤᱱ ᱠᱤᱪᱷᱩ ᱠᱤᱱ ᱧᱟᱢᱟ, ᱛᱚ ᱠᱤᱪᱷᱩ ᱟᱹᱠᱤᱱᱟᱜ ᱚᱱᱟ ᱡᱮ ᱟᱹᱰᱤ ᱱᱟᱪᱟᱨ ᱜᱮ ᱟᱹᱠᱤᱱᱟᱜ ᱦᱚᱨᱚᱜ ᱵᱟᱸᱫᱮ ᱯᱮ ᱧᱮᱞ ᱠᱟᱜᱼᱟ, ᱟᱹᱰᱤ ᱱᱟᱪᱟᱨ ᱟᱹᱰᱤ ᱱᱟᱪᱟᱨ ᱜᱮ᱾ ᱯᱩᱨᱟᱹ ᱱᱟᱪᱟᱨ ᱥᱮ? ᱛᱚ ᱴᱟᱠᱟ ᱯᱩᱭᱥᱟᱹ ᱩᱱᱠᱤᱱ ᱤᱫᱤ ᱠᱟᱛᱮ ᱱᱟᱦᱟᱜ ᱡᱮ ᱢᱟᱱᱮ ᱟᱹᱰᱤ ᱢᱟᱨᱟᱝ ᱠᱤᱥᱟᱹᱬ ᱦᱚᱲ ᱠᱤᱱ ᱵᱮᱱᱟᱜ ᱠᱟᱱᱟ, ᱚᱱᱟ ᱡᱟᱦᱟᱸᱭ ᱠᱚᱵᱚᱱ ᱩᱭᱦᱟᱹᱨᱮᱜᱼᱟ, ᱩᱭᱦᱟᱹᱨᱮᱫ ᱜᱮᱭᱟ ᱵᱚᱱ, ᱢᱮᱱᱠᱷᱟᱱ ᱟᱞᱮᱭᱟᱜ ᱢᱚᱱᱮ ᱨᱮᱫᱚ ᱦᱟᱸᱜ ᱚᱱᱠᱟ ᱫᱚ ᱵᱟᱹᱱᱩᱜᱼᱟ᱾ ᱦᱳᱭ᱾ ᱟᱞᱮ ᱯᱟᱦᱴᱟ ᱛᱮᱫᱚ ᱦᱟᱸᱜ ᱯᱷᱩᱞ ᱥᱟᱯᱳᱨᱴ ᱢᱮᱱᱟᱜᱼᱟ᱾ ᱡᱟᱹᱥᱛᱤ ᱰᱤᱥᱠᱚᱥ ᱨᱮᱱᱟᱜ ᱠᱟᱛᱷᱟ ᱫᱚ ᱛᱮᱦᱮᱧ ᱦᱟᱸᱜ ᱫᱚ ᱱᱚᱣᱟ ᱠᱟᱱᱟ, ᱢᱟᱱᱮ ᱨᱤᱥᱮᱱᱴᱞᱤ 1 ᱞᱟᱠᱷ ᱴᱟᱠᱟ ᱥᱤᱨᱯᱟᱹ ᱞᱮᱠᱟ ᱛᱮᱠᱤᱱ ᱧᱟᱢ ᱟᱠᱟᱫ ᱠᱤᱱ᱾ ᱥᱤᱨᱯᱟᱹ ᱞᱮᱠᱟᱛᱮ᱾ ᱥᱤᱨᱯᱟᱹ ᱞᱮᱠᱟᱛᱮ ᱠᱳᱞᱠᱟᱛᱟ ᱥᱮᱫ ᱨᱮᱠᱚ ᱮᱢ ᱠᱟᱣᱟᱫ ᱠᱤᱱᱟ 1 ᱞᱟᱠᱷ ᱴᱟᱠᱟ᱾ ᱟᱫᱚ ᱱᱚᱜᱼᱚᱭ ᱡᱮ ᱴᱟᱠᱟ ᱧᱟᱢᱮᱱ ᱫᱚ, ᱱᱤᱛᱟᱜ ᱯᱚᱨᱤᱥᱛᱷᱤᱛᱤ ᱨᱮ ᱤᱧᱤᱧ ᱵᱷᱟᱹᱵᱤᱭᱟ, ᱱᱩᱠᱩ ᱡᱮ ᱡᱟᱦᱟᱸᱭ ᱠᱚᱠᱚ ᱵᱤᱨᱩᱫᱮᱫ ᱛᱟᱦᱮᱸᱜᱼᱟ, ᱡᱟᱦᱟᱸᱭ ᱠᱚᱠᱚ ᱨᱚᱲᱮᱫ ᱛᱟᱦᱮᱸᱜᱼᱟ, ᱩᱱᱠᱩ ᱛᱤᱱᱟᱹᱜ ᱠᱚ ᱡᱚᱞᱟᱜ ᱠᱟᱱᱟ ᱱᱚᱜᱼᱚ ᱱᱚᱣᱟ 1 ᱞᱟᱠᱷ ᱴᱟᱠᱟ ᱧᱮᱞᱛᱮ᱾ ᱯᱩᱨᱟᱹ ᱡᱚᱞᱟ ᱠᱚ ᱵᱩᱡᱷᱟᱹᱣ᱾ ᱢᱟᱱᱮ ᱩᱱᱠᱩ ᱢᱟ ᱢᱟᱲᱟᱝ ᱠᱚ ᱞᱟᱹᱭᱮᱫ ᱛᱟᱦᱮᱸᱜᱼᱟ, ᱱᱩᱭ ᱡᱚᱢᱮᱜᱼᱟᱭ, ᱡᱚᱢᱮᱜᱼᱟᱭ ᱯᱩᱭᱥᱟᱹ᱾ ᱦᱮᱸ᱾ ᱱᱤᱛ ᱢᱟᱠᱚ ᱮᱢᱟᱭ ᱠᱟᱱᱟ᱾ ᱦᱳᱭ᱾ ᱩᱱᱠᱩ ᱢᱟ ᱟᱨᱚ, ᱱᱮ ᱡᱚᱢ ᱢᱮ, ᱱᱮ ᱞᱟᱠᱷ ᱞᱟᱠᱷ ᱴᱟᱠᱟ᱾ ᱛᱚᱵᱮ ᱩᱱᱠᱩ ᱚᱠᱟ ᱞᱮᱠᱟ ᱠᱚ ᱵᱩᱡᱷᱟᱹᱣᱮᱜᱼᱟ? ᱩᱱᱠᱩ ᱱᱤᱛ ᱠᱚ ᱵᱩᱡᱷᱟᱹᱣᱮᱜᱼᱟ, ᱟᱞᱮ ᱟᱫᱷᱟ ᱜᱟᱱᱮ ᱦᱟᱹᱴᱤᱧ ᱟᱞᱮ᱾ ᱦᱟᱹᱴᱤᱧ ᱟᱞᱮ ᱠᱷᱟᱱ᱾ ᱟᱞᱮ ᱟᱫᱷᱟᱭ ᱦᱟᱹᱴᱤᱧ ᱟᱞᱮ᱾ ᱥᱮᱸᱜᱮᱞ ᱞᱮᱠᱟ ᱠᱚ ᱡᱩᱞᱩᱜ ᱠᱟᱱᱟ᱾ ᱭᱟ ᱵᱚᱭᱦᱟᱭ ᱦᱟᱹᱴᱤᱧ ᱟᱢᱟᱭ, ᱟᱢ ᱦᱚᱸ ᱚᱱᱠᱟ ᱠᱟᱹᱢᱤ ᱢᱮ᱾ ᱠᱟᱹᱢᱤ ᱢᱮ᱾ ᱦᱳᱭ᱾ ᱟᱢ ᱦᱚᱸ ᱚᱱᱠᱟ ᱠᱟᱹᱢᱤ ᱢᱮ, ᱟᱢ ᱦᱚᱸ ᱜᱤᱫᱽᱨᱟᱹ ᱯᱤᱫᱽᱨᱟᱹ ᱯᱟᱲᱦᱟᱣ ᱠᱚᱢ᱾ ᱨᱮᱸᱜᱮᱡ ᱱᱟᱪᱟᱨ ᱜᱤᱫᱽᱨᱟᱹ ᱯᱟᱲᱦᱟᱣ ᱠᱚᱢ, ᱚᱱᱟ ᱦᱚᱸ ᱵᱟᱞᱮ ᱜᱤᱫᱽᱨᱟᱹ ᱦᱚᱵᱚᱨ ᱟᱛᱮ᱾ ᱢᱟᱱᱮ ᱢᱤᱫᱴᱟᱝ ᱧᱮᱞ ᱞᱮᱠᱷᱟᱱ ᱫᱟᱭᱟ ᱦᱚᱸ ᱵᱩᱡᱷᱟᱹᱜᱼᱟ, ᱵᱟᱞᱮ ᱜᱤᱫᱽᱨᱟᱹ ᱦᱚᱵᱚᱨ ᱟᱛᱮ᱾ ᱢᱤᱫᱴᱟᱝ ᱡᱩᱫᱤ ᱵᱟᱹᱦᱩ ᱠᱩᱲᱤ ᱜᱮ ᱢᱤᱫᱴᱟᱝ ᱠᱮᱥ ᱨᱮ ᱢᱤᱫᱴᱟᱝ ᱡᱟᱭᱜᱟ ᱨᱮ ᱯᱟᱲᱦᱟᱣᱮᱫ ᱠᱚᱣᱟᱭ, ᱩᱱᱤ ᱦᱟᱸᱜ ᱜᱤᱫᱽᱨᱟᱹᱭ ᱦᱩᱭ ᱟᱠᱟᱱ ᱛᱟᱭᱟ, ᱵᱟᱞᱮ ᱜᱤᱫᱽᱨᱟᱹ, ᱩᱱ ᱡᱚᱠᱷᱟᱜ ᱫᱚ ᱩᱱᱤ ᱫᱚ ᱪᱷᱩᱴᱤᱭ ᱦᱟᱛᱟᱣ ᱜᱮᱭᱟ᱾ ᱱᱤᱦᱟᱹᱛᱤ᱾ ᱱᱮᱛᱟᱨᱟᱜ ᱡᱩᱜᱽ ᱨᱮ ᱡᱟᱦᱟᱸ ᱛᱤᱱᱟᱹᱜ ᱜᱮ ᱵᱟᱹᱦᱩ ᱠᱩᱲᱤ ᱠᱚ ᱴᱤᱪᱟᱨᱥᱚᱜ ᱠᱟᱱᱟ, 6 ᱪᱟᱸᱫᱚ᱾ 6 ᱪᱟᱸᱫᱚ ᱱᱤᱦᱟᱹᱛᱤ᱾ ᱪᱷᱩᱴᱤ ᱦᱟᱛᱟᱣᱟᱭ ᱥᱚᱨᱠᱟᱨᱟᱜ ᱱᱤᱭᱚᱢ ᱞᱮᱠᱟᱛᱮ᱾ ᱟᱨ ᱥᱚᱨᱠᱟᱨᱟᱜ ᱱᱤᱭᱚᱢ ᱵᱟᱝ ᱛᱟᱦᱮᱸ ᱠᱚᱜ ᱨᱮᱦᱚᱸᱭ ᱞᱟᱹᱭ ᱠᱮᱭᱟ, "ᱵᱟᱝ, ᱜᱤᱫᱽᱨᱟᱹ ᱵᱟᱞᱮ ᱜᱮᱛᱤᱧᱟ, ᱵᱟᱹᱧ ᱥᱮᱱᱚᱜᱼᱟ᱾ ᱵᱚᱨᱚᱝ ᱩᱰᱩᱠᱤᱧ ᱯᱮ ᱪᱟᱹᱠᱨᱤ ᱠᱷᱚᱱ, ᱤᱧ ᱫᱚ ᱵᱟᱹᱧ ᱥᱮᱱᱚᱜᱼᱟ ᱱᱤᱛᱚᱜ ᱫᱚ᱾" ᱢᱮᱱᱠᱷᱟᱱ ᱵᱟᱝᱟ, ᱩᱱᱤ ᱛᱤᱱᱟᱹᱜ ᱫᱚᱨᱚᱫ ᱚᱱᱟ ᱯᱟᱲᱦᱟᱣ ᱪᱮᱛᱟᱱ ᱨᱮ, ᱚ ᱚᱛ ᱚᱜ ᱚᱝ ᱚᱞ ᱚᱸᱰᱮ ᱯᱟᱲᱦᱟᱣᱮᱫ ᱠᱚᱣᱟᱭ, ᱚᱸᱰᱮ ᱯᱩᱨᱟᱹ ᱵᱟᱞᱮ ᱜᱤᱫᱽᱨᱟᱹ ᱦᱚᱵᱚᱨ ᱟᱛᱮᱫ ᱚᱸᱰᱮ ᱞᱟᱹᱭ ᱟᱠᱚ ᱠᱟᱱᱟ᱾ ᱛᱚᱵᱮ ᱫᱚ ᱵᱷᱟᱹᱵᱤ ᱛᱟᱵᱚᱱ ᱯᱮ᱾ ᱢᱟᱱᱮ ᱛᱤᱱᱟᱹᱜ ᱢᱟᱱᱮ ᱩᱱᱤ ᱤᱭᱟᱹ ᱢᱮᱱᱟᱜ ᱛᱟᱭᱟ, ᱤᱪᱪᱷᱟ ᱥᱚᱠᱛᱤ ᱢᱮᱱᱟᱜ ᱤᱪᱪᱷᱟ ᱥᱚᱠᱛᱤ ᱢᱮᱱᱟᱜᱼᱟ ᱥᱤᱠᱷᱱᱟᱹᱛ ᱪᱮᱛᱟᱱ ᱨᱮ᱾ ᱢᱟᱱᱮ ᱩᱱᱠᱩ ᱪᱤᱠᱟᱹᱛᱮ ᱪᱮᱫ ᱦᱚᱪᱚ ᱠᱚᱣᱟᱭ, ᱩᱱᱠᱩ ᱪᱤᱠᱟᱹᱛᱮ ᱥᱮᱬᱟ ᱦᱚᱲ ᱠᱚ ᱵᱮᱱᱟᱜᱼᱟ, ᱚᱱᱟ ᱵᱟᱠᱷᱨᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱵᱷᱟᱹᱜᱤᱭᱟᱜ ᱡᱩᱫᱤᱢ ᱠᱟᱹᱢᱤᱭᱟ ᱥᱟᱶᱛᱟ ᱨᱮ, ᱛᱚᱵᱮ ᱫᱚ ᱡᱟᱦᱟᱸᱭ ᱦᱚᱸᱭ ᱥᱟᱨᱦᱟᱣ ᱢᱮᱭᱟᱭ᱾ ᱥᱟᱨᱦᱟᱣ ᱢᱮᱭᱟᱭ᱾ ᱟᱨ ᱥᱟᱨᱦᱟᱣ ᱠᱚ ᱫᱚ ᱟᱵᱚ ᱱᱤᱛ ᱫᱚ, ᱢᱟᱱᱮ ᱟᱵᱚ ᱥᱟᱱᱛᱟᱲ ᱡᱟᱦᱟᱸ ᱜᱮᱵᱚᱱ ᱥᱟᱨᱦᱟᱣᱮ ᱠᱟᱱᱟ, ᱡᱟᱹᱥᱛᱤ ᱢᱟ ᱫᱤᱠᱩ ᱠᱚ ᱥᱟᱨᱦᱟᱣᱮ ᱠᱟᱱᱟ᱾ ᱡᱟᱹᱥᱛᱤ ᱫᱤᱠᱩ ᱜᱮ᱾ ᱡᱟᱹᱥᱛᱤ ᱫᱚ ᱫᱤᱠᱩ ᱠᱚ ᱥᱟᱨᱦᱟᱣᱮ ᱠᱟᱱᱟ᱾ ᱟᱨ ᱚᱱᱮ ᱡᱮ ᱡᱟᱦᱟᱸ ᱥᱤᱨᱯᱟᱹ ᱠᱚᱠᱚ ᱮᱢ ᱠᱟᱣᱫᱮ, ᱚᱱᱟ ᱢᱟ ᱫᱤᱠᱩ ᱜᱮ ᱦᱟᱸᱜ ᱠᱚ ᱮᱢ ᱠᱟᱣᱫᱮ᱾ ᱟᱨ ᱡᱟᱦᱟᱸ ᱱᱚᱣᱟ ᱠᱚᱱᱴᱨᱳᱵᱷᱟᱨᱥᱤ ᱠᱚ ᱪᱟᱹᱞᱩ ᱞᱮᱭᱟ ᱟᱡ ᱵᱤᱨᱩᱫᱷ ᱛᱮ, ᱱᱩᱠᱩ ᱫᱚ ᱡᱷᱚᱛᱚ ᱥᱟᱱᱛᱟᱲ ᱜᱮ᱾ ᱡᱷᱚᱛᱚ ᱥᱟᱱᱛᱟᱲ ᱜᱮ᱾ ᱛᱟᱨ ᱢᱟᱱᱮ ᱟᱹᱰᱤ ᱜᱟᱱ ᱫᱤᱠᱩ ᱦᱚᱲ ᱦᱚᱸ, ᱵᱟᱝᱞᱟ ᱦᱚᱲ ᱠᱚ ᱢᱟᱞᱚᱛᱤ ᱢᱩᱨᱢᱩ ᱤᱫᱤ ᱠᱟᱛᱮ ᱵᱷᱤᱰᱤᱭᱳ ᱠᱚ ᱵᱮᱱᱟᱣ ᱠᱟᱜᱼᱟ, ᱧᱮᱞ ᱠᱟᱜ ᱟᱹᱧ᱾ ᱢᱮᱱᱠᱷᱟᱱ ᱡᱷᱚᱛᱚ ᱜᱮ ᱦᱟᱦᱟᱲᱟ ᱠᱟᱛᱷᱟ ᱠᱚ ᱞᱟᱹᱭ ᱠᱟᱜᱼᱟ᱾ ᱞᱟᱹᱭ ᱠᱚ ᱢᱤᱫᱴᱟᱝ ᱵᱩᱨᱩ ᱪᱮᱛᱟᱱ ᱨᱮ ᱱᱚᱝᱠᱟ ᱢᱤᱫᱴᱟᱝ ᱟᱹᱫᱤᱵᱟᱹᱥᱤ ᱢᱚᱦᱤᱞᱟ ᱱᱚᱝᱠᱟ ᱯᱟᱲᱦᱟᱣᱮᱫ ᱠᱚᱣᱟᱭ, ᱟᱹᱰᱤ ᱱᱟᱪᱟᱨ ᱜᱮ, ᱢᱟᱱᱮ ᱟᱹᱰᱤ ᱥᱟᱨᱦᱟᱣ ᱨᱮᱱᱟᱜ ᱠᱟᱛᱷᱟ᱾ ᱱᱚᱜᱼᱚ ᱱᱚᱝᱠᱟ ᱟᱡᱟᱜ ᱠᱟᱹᱢᱤ ᱧᱮᱞ ᱛᱮᱠᱚ ᱦᱟᱦᱟᱲᱟ ᱪᱟᱵᱟᱜ ᱠᱟᱱᱟ᱾ ᱫᱤᱠᱩᱣᱟᱜ ᱪᱮᱱᱮᱞ ᱨᱮ ᱡᱟᱦᱟᱸ ᱛᱤᱱᱟᱹᱜ ᱜᱮ ᱵᱷᱤᱰᱤᱭᱳ ᱦᱮᱡ ᱟᱠᱟᱱᱟ, ᱢᱮᱱᱠᱷᱟᱱ ᱥᱟᱱᱛᱟᱲ ᱫᱚ ᱦᱟᱦᱟᱲᱟ ᱢᱟ ᱟᱹᱰᱤ ᱥᱟᱺᱜᱤᱧ ᱨᱮᱱᱟᱜ ᱠᱟᱛᱷᱟ᱾ ᱢᱟᱱᱮ ᱱᱩᱠᱩ ᱠᱤᱪᱷᱩ ᱜᱟᱱ ᱢᱮᱱᱟᱜ ᱠᱚᱣᱟ, ᱮᱴᱟᱜ ᱮᱴᱟᱜ ᱠᱚ ᱞᱟᱹᱭᱮᱫᱼᱟ᱾ ᱮᱴᱟᱜ ᱮᱴᱟᱜ ᱠᱚ ᱟᱹᱰᱤ ᱮᱴᱟᱜ᱾ ᱢᱟᱱᱮ ᱱᱚᱝᱠᱟ ᱮᱴᱟᱜ, ᱢᱟᱱᱮ ᱡᱟᱦᱟᱸ ᱜᱮ ᱦᱤᱡᱩᱜᱼᱟ, ᱚᱱᱟ ᱜᱮᱢ ᱞᱟᱹᱭ ᱜᱤᱰᱤᱭᱟ᱾ ᱢᱟᱱᱮ ᱩᱱᱤ ᱡᱩᱫᱤ ᱦᱚᱸ ᱟᱡ ᱵᱷᱤᱰᱤᱭᱳ ᱠᱚᱭ ᱧᱮᱞᱮᱫᱼᱟᱭ, ᱛᱚᱵᱮ ᱩᱱᱤ ᱦᱚᱸ ᱠᱚᱥᱴᱚᱭ ᱵᱩᱡᱷᱟᱹᱣᱟ᱾ ᱢᱟᱱᱮ ᱱᱚᱝᱠᱟ ᱠᱚ ᱥᱟᱨᱦᱟᱣ ᱢᱟ ᱡᱟᱦᱟᱸ ᱜᱮ, ᱟᱨ ᱩᱱᱤ ᱢᱟᱱᱮ ᱠᱚ ᱵᱚᱨᱵᱟᱫᱮ ᱠᱟᱱᱟ᱾ ᱵᱚᱨᱵᱟᱫᱮ ᱨᱚᱲ ᱛᱮᱜᱮ ᱠᱚ ᱵᱮᱠᱟᱨ ᱨᱚᱲ ᱛᱮᱜᱮ᱾ ᱱᱚᱜᱼᱚᱭ ᱱᱚᱣᱟ ᱟᱹᱰᱤ ᱫᱩᱠ ᱵᱩᱡᱷᱟᱹᱜ ᱠᱟᱱᱟ, ᱚᱱᱠᱟ ᱠᱚᱫᱚ ᱟᱞᱚᱯᱮ ᱠᱟᱹᱢᱤ ᱛᱟᱵᱚᱱᱟ᱾ ᱟᱨ ᱱᱤᱛᱚᱜ ᱱᱚᱜᱼᱚᱭ ᱡᱮ ᱥᱤᱨᱯᱟᱹ, ᱱᱚᱣᱟ ᱦᱟᱸᱜ ᱢᱤᱫᱴᱟᱝ 1 ᱞᱟᱠᱷ ᱨᱮᱱᱟᱜ ᱥᱤᱨᱯᱟᱹ ᱦᱟᱸᱜ ᱮ ᱧᱟᱢ ᱠᱮᱜᱼᱟᱭ᱾ ᱟᱨᱦᱚᱸ ᱚᱱᱠᱟ ᱟᱜᱟᱢ ᱫᱤᱱ ᱨᱮ ᱟᱨᱦᱚᱸ ᱚᱠᱚᱭ ᱠᱚᱛᱮ ᱦᱟᱸᱜ ᱚᱱᱠᱟ ᱠᱚ ᱰᱚᱱᱮᱴᱟ, ᱠᱤ ᱯᱩᱭᱥᱟᱹ ᱠᱚ ᱮᱢᱟ᱾ ᱛᱚᱵᱮ ᱩᱱᱤ ᱴᱷᱮᱡ ᱡᱚᱠᱷᱚᱱ ᱦᱟᱸᱜ ᱱᱤᱛ ᱯᱩᱭᱥᱟᱹ ᱠᱚ ᱦᱤᱡᱩᱜᱼᱟ, ᱛᱚ ᱚᱠᱟ ᱞᱮᱠᱟ ᱦᱟᱸᱜ ᱱᱩᱠᱩ ᱡᱮ ᱦᱮᱴᱟᱨᱥ ᱡᱟᱦᱟᱸ ᱛᱤᱱᱟᱹᱜ ᱢᱮᱱᱟᱜ ᱵᱚᱱᱟ, ᱩᱱᱠᱩ ᱠᱚ ᱡᱟᱹᱯᱤᱫ ᱫᱟᱲᱮᱭᱟᱜᱼᱟ ᱥᱮ ᱵᱟᱝᱟ, ᱚᱱᱟ ᱤᱧᱤᱧ ᱵᱷᱟᱹᱵᱤᱭᱮᱫᱼᱟ᱾ ᱥᱩᱠ ᱛᱮ ᱵᱟᱠᱚ ᱡᱟᱹᱯᱤᱫ ᱫᱟᱲᱮᱭᱟᱜᱼᱟ᱾ ᱦᱮᱸ? ᱥᱩᱠ ᱛᱮ ᱵᱟᱠᱚ ᱡᱟᱹᱯᱤᱫ ᱫᱟᱲᱮᱭᱟᱜᱼᱟ᱾ ᱵᱟᱯᱟ, ᱟᱵᱚ ᱢᱟ ᱵᱚᱱ ᱞᱟᱹᱭᱮᱫ ᱛᱟᱦᱮᱸᱜᱼᱟ, ᱱᱩᱭ ᱢᱟ ᱡᱚᱢᱮᱜᱼᱟᱭ ᱯᱩᱭᱥᱟᱹ, ᱱᱩᱭ ᱢᱟ ᱠᱷᱟᱨᱟᱯᱮ ᱠᱟᱹᱢᱤᱭᱮᱜᱼᱟ᱾ ᱛᱚᱵᱮ ᱫᱤᱥᱚᱢ ᱦᱚᱲ ᱫᱚ ᱪᱮᱫᱟᱜ ᱠᱚ ᱮᱢᱟᱭ ᱠᱟᱱᱟ ᱯᱩᱭᱥᱟᱹ ᱫᱚ? ᱦᱳᱭ, ᱩᱱᱠᱩ ᱫᱚ ᱪᱮᱫ ᱵᱟᱠᱚ ᱧᱮᱧᱮᱞ ᱠᱟᱱᱟ? ᱩᱱᱠᱩ ᱫᱚᱠᱚ ᱵᱚᱠᱟ ᱜᱮᱭᱟ ᱛᱚᱵᱮ᱾ ᱵᱚᱠᱟ ᱜᱮᱭᱟ ᱠᱚ ᱛᱚᱵᱮ᱾ ᱡᱟᱦᱟᱸᱭ ᱛᱚᱵᱮ ᱞᱟᱠᱷ ᱞᱟᱠᱷ ᱴᱟᱠᱟ ᱠᱤ ᱡᱟᱦᱟᱸᱭ ᱜᱮ ᱯᱩᱭᱥᱟᱹᱭ ᱰᱚᱱᱮᱴ ᱮᱜᱼᱟᱭ, ᱛᱟᱨ ᱢᱟᱱᱮ ᱩᱱᱤ ᱦᱚᱲ ᱫᱚ ᱪᱮᱫ ᱦᱚᱸ ᱵᱟᱭ ᱵᱟᱰᱟᱭᱟ, ᱵᱚᱠᱟ ᱜᱮᱭᱟ᱾ ᱵᱚᱠᱟ ᱜᱮᱭᱟ᱾ ᱠᱷᱟᱹᱞᱤ ᱱᱟᱜ ᱛᱮᱜᱮ ᱫᱟᱱ ᱜᱤᱰᱤᱭᱮᱜᱼᱟᱭ ᱯᱩᱭᱥᱟᱹ᱾ ᱚᱨᱛᱷᱟᱛ ᱱᱚᱰᱮ ᱠᱷᱚᱡ ᱜᱮ ᱵᱩᱡᱷᱟᱹᱜ ᱛᱟᱵᱚᱱ ᱯᱮ, ᱚᱨᱛᱷᱟᱛ ᱱᱚᱰᱮ ᱠᱷᱚᱡ ᱜᱮ ᱵᱩᱡᱷᱟᱹᱜ ᱛᱟᱵᱚᱱ ᱯᱮ, ᱯᱩᱭᱥᱟᱹ ᱡᱟᱦᱟᱸᱭ ᱰᱚᱱᱮᱴ ᱮᱫ, ᱢᱟᱱᱮ ᱫᱚ ᱡᱷᱚᱛᱚᱱᱟᱜ ᱚᱸᱰᱮ ᱠᱷᱚᱡ ᱛᱚᱞᱟᱥ ᱠᱟᱛᱮ, ᱰᱟᱴᱟ ᱦᱟᱛᱟ ᱠᱟᱛᱮ ᱰᱚᱱᱮᱴ ᱮᱫᱟᱭ᱾ ᱩᱱᱤ ᱡᱷᱚᱛᱚᱱᱟᱜ ᱮ ᱵᱟᱰᱟᱭ ᱠᱟᱜᱼᱟᱭ᱾ ᱢᱟᱱᱮ ᱟᱹᱰᱤ ᱠᱤᱥᱟᱹᱬ ᱦᱚᱲ ᱠᱟᱱᱟᱭ ᱟᱨ ᱡᱷᱚᱛᱚ ᱩᱱᱤ ᱵᱟᱰᱟᱭ ᱠᱟᱜᱼᱟᱭ ᱱᱩᱭ ᱪᱮᱫ ᱠᱟᱹᱢᱤ ᱨᱮ ᱞᱟᱜᱟᱣᱟᱭ ᱱᱚᱣᱟ ᱯᱩᱭᱥᱟᱹ, ᱟᱨ ᱱᱩᱭ ᱦᱚᱲ ᱪᱮᱫ ᱮ ᱠᱟᱹᱢᱤᱭᱮᱫᱼᱟᱭ᱾ ᱪᱮᱫ ᱮ ᱠᱟᱹᱢᱤᱭᱮᱫᱼᱟ, ᱦᱮᱸ᱾ ᱱᱩᱭᱟᱜ ᱵᱤᱦᱮᱵᱤᱭᱟᱨ ᱪᱮᱫ ᱠᱟᱱᱟ, ᱱᱩᱭᱟᱜ ᱢᱳᱴᱤᱵᱷ ᱪᱮᱫ ᱠᱟᱱᱟ, ᱚᱱᱟ ᱠᱷᱟᱹᱛᱤᱨ ᱞᱟᱥᱴ ᱨᱮᱠᱚ ᱰᱚᱱᱮᱴ ᱮᱜᱼᱟ᱾ ᱟᱨ ᱡᱮ ᱟᱢᱮᱢ ᱞᱟᱹᱭ ᱜᱚᱫᱟ ᱱᱩᱭ ᱫᱚᱭ ᱡᱚᱢᱮᱜᱼᱟᱭ, ᱱᱩᱭ ᱫᱚᱭ ᱱᱟᱝᱠᱟᱭᱮᱜᱼᱟᱭ, ᱠᱷᱟᱹᱞᱤ ᱜᱮ ᱵᱟᱭ ᱯᱟᱲᱦᱟᱣᱮᱫ ᱠᱚᱣᱟᱭ, ᱚᱱᱟ ᱞᱟᱹᱭ ᱞᱮᱠᱷᱟᱱ ᱡᱟᱦᱟᱸᱭ ᱦᱚᱸᱭ ᱯᱟᱹᱛᱭᱟᱹᱣ ᱜᱚᱫᱚᱜᱼᱟᱭ᱾ ᱢᱟᱱᱮ ᱚᱱᱟᱜᱮ ᱡᱟᱹᱥᱛᱤ ᱟᱹᱲᱤᱥ ᱫᱚ ᱵᱩᱡᱷᱟᱹᱜᱼᱟ, ᱢᱟᱱᱮ ᱮᱢᱚᱜ ᱢᱟ ᱵᱟᱠᱚ ᱮᱢᱚᱜᱼᱟ, ᱠᱤᱱᱛᱩ ᱨᱚᱲ ᱟᱠᱚ ᱵᱟᱹᱲᱛᱤ᱾ ᱨᱚᱲ ᱟᱠᱚ ᱡᱟᱹᱥᱛᱤ, ᱟᱵᱚᱨᱮᱱ ᱦᱚᱲ ᱫᱚ ᱨᱚᱲ ᱟᱠᱚ ᱡᱟᱹᱥᱛᱤ᱾ ᱟᱵᱤᱱ ᱧᱮᱞ ᱵᱤᱱ, ᱡᱟᱦᱟᱸᱭ ᱜᱮᱠᱚ ᱰᱚᱱᱮᱴ ᱟᱠᱟᱫ, ᱱᱩᱠᱩ ᱫᱚ ᱫᱤᱠᱩ, ᱚᱨᱛᱷᱟᱛ ᱫᱤᱠᱩ ᱱᱟᱦᱟᱜ ᱠᱚ ᱵᱚᱠᱟ ᱜᱮᱭᱟ ᱱᱟᱦᱟᱜ ᱠᱚ, ᱥᱟᱱᱛᱟᱲ ᱫᱚ ᱥᱮᱭᱟᱱ ᱜᱮᱭᱟ᱾ ᱦᱳᱭ, ᱦᱳᱭ᱾ ᱚᱱᱟ ᱚᱱᱠᱟ ᱵᱩᱡᱷᱟᱹᱜ ᱠᱟᱱᱟ ᱥᱮ? ᱦᱮᱱᱟᱜ ᱠᱚᱣᱟ, ᱟᱵᱚᱨᱮᱱ ᱥᱟᱱᱛᱟᱲ ᱦᱚᱲ ᱦᱚᱸ ᱰᱚᱱᱮᱴᱚᱨ ᱦᱮᱱᱟᱜ ᱠᱟᱜ ᱠᱚᱣᱟ, ᱰᱚᱱᱮᱴᱮᱫ ᱜᱮᱭᱟ ᱠᱚ, ᱰᱚᱱᱮᱴᱮᱫ ᱜᱮᱭᱟ ᱠᱚ, ᱢᱮᱱᱠᱷᱟᱱ ᱡᱷᱚᱛᱚ ᱦᱚᱲᱟᱜ ᱠᱟᱛᱷᱟ ᱫᱚ ᱦᱟᱸᱜ ᱵᱟᱞᱮ ᱞᱟᱹᱭᱮᱜᱼᱟ᱾ ᱦᱳᱭ᱾ ᱚᱱᱮ ᱠᱤᱪᱷᱩ ᱜᱟᱱ ᱢᱮᱱᱟᱜ ᱠᱚᱫᱚ, ᱱᱩᱠᱩ ᱫᱚ ᱩᱰᱤ ᱛᱮᱫ ᱠᱚ ᱨᱚᱲᱮᱜᱼᱟ, ᱚᱱᱠᱟ ᱰᱚᱱᱮᱴ ᱥᱮᱫ ᱢᱟ ᱚᱱᱟ ᱢᱟ ᱫᱩᱨᱮᱨ ᱠᱟᱛᱷᱟ᱾ ᱡᱟᱦᱟᱸᱭ ᱠᱚᱠᱚ ᱨᱚᱲᱮᱫ ᱫᱚ, ᱰᱚᱱᱮᱴ ᱫᱚ ᱦᱟᱸᱜ ᱚᱠᱟ ᱥᱮᱫ ᱦᱟᱸᱜ ᱠᱟᱹᱴᱤᱡ ᱛᱟᱞᱟᱝ, ᱢᱟᱱᱮ ᱡᱟᱦᱟᱸ ᱨᱮᱜᱮ ᱠᱚ ᱧᱮᱞᱮᱜᱼᱟ, ᱡᱚᱞᱚᱱᱚᱜ ᱠᱟᱱᱟ ᱠᱚ᱾ ᱟᱞᱚᱯᱮ ᱮᱢᱟᱭᱟ᱾ ᱩᱱᱠᱩ ᱠᱚᱱᱴᱨᱳᱵᱷᱟᱨᱥᱤ ᱠᱨᱤᱭᱮᱴ ᱚᱨᱛᱷᱚ ᱫᱚ ᱪᱮᱫ? ᱟᱞᱚᱯᱮ ᱮᱢᱟᱭᱟ᱾ ᱟᱞᱚᱯᱮ ᱢᱟᱞᱚᱛᱤ ᱢᱩᱨᱢᱩ ᱯᱩᱭᱥᱟᱹ ᱟᱞᱚᱯᱮ ᱮᱢᱟᱭᱟ, ᱩᱱᱤ ᱫᱚ ᱵᱚᱨᱵᱟᱫ ᱦᱚᱪᱚᱱᱟᱭ᱾ ᱥᱳᱥᱟᱞ ᱢᱤᱰᱤᱭᱟ ᱠᱚᱨᱮ ᱯᱩᱨᱟᱹ ᱠᱚ ᱵᱚᱨᱵᱟᱫ᱾ ᱩᱱᱤ ᱫᱚ ᱟᱞᱚᱭ ᱯᱟᱲᱦᱟᱣ ᱦᱚᱪᱚᱱᱟ᱾ ᱩᱱᱤᱭᱟᱜ, ᱢᱟᱱᱮ ᱚᱱᱟ ᱚᱱᱠᱟ ᱨᱚᱲ ᱠᱟᱛᱮᱫ ᱩᱱᱤ ᱚᱱᱟ ᱠᱟᱹᱢᱤ ᱨᱮᱠᱚ ᱰᱤᱥᱴᱟᱵ ᱮ ᱠᱟᱱᱟ᱾ ᱤᱧ ᱢᱟᱱᱮ ᱱᱩᱠᱩ ᱦᱚᱲ ᱡᱟᱦᱟᱸ ᱩᱱᱠᱩ ᱠᱚ ᱰᱤᱥᱴᱟᱵ ᱮ ᱠᱟᱱᱟ, ᱩᱱᱠᱩ ᱢᱮᱱ ᱥᱟᱱᱟᱧ ᱠᱟᱱᱟ ᱡᱮ ᱵᱚᱨᱚᱝ ᱟᱞᱚᱯᱮ ᱮᱢᱟᱭᱟ᱾ ᱦᱳᱭ᱾ ᱟᱞᱚᱯᱮ ᱮᱢᱟᱭᱟ᱾ ᱛᱷᱤᱨ ᱠᱚᱜ ᱯᱮ᱾ ᱛᱷᱤᱨ ᱠᱚᱜ ᱯᱮ᱾ ᱛᱷᱤᱨ ᱠᱚᱜ ᱯᱮ᱾ ᱦᱳᱭ᱾ ᱮᱢ ᱦᱚᱸ ᱟᱞᱚᱯᱮ ᱮᱢᱟᱭᱟ, ᱨᱚᱲ ᱦᱚᱸ ᱟᱞᱚᱯᱮ ᱟᱞᱚᱯᱮ ᱨᱚᱲᱟ᱾ ᱟᱯᱮ ᱛᱷᱤᱨ, ᱧᱮᱞᱮ ᱯᱮ ᱩᱱᱤ ᱧᱮᱞᱮ ᱯᱮ ᱪᱮᱫ ᱮ ᱪᱤᱠᱟᱹᱭᱟ᱾ ᱢᱟᱱᱮ ᱛᱷᱤᱨ ᱠᱚᱜ ᱯᱮ, ᱪᱮᱫᱟᱜ ᱥᱮ ᱟᱨ ᱡᱟᱦᱟᱸᱭ ᱠᱟᱹᱢᱤᱭᱮᱜᱼᱟᱭ ᱚᱱᱟ ᱫᱚ ᱵᱟᱹᱲᱤᱡᱟᱜ ᱫᱚ ᱵᱟᱭ ᱠᱟᱹᱢᱤᱭᱮᱫᱟ᱾ ᱵᱟᱹᱲᱤᱡᱟᱜ ᱫᱚ ᱵᱟᱝ ᱠᱟᱱ ᱫᱚ᱾ ᱚᱱᱟ ᱫᱚ ᱦᱩᱰᱤᱧ ᱠᱷᱚᱱ ᱜᱤᱫᱽᱨᱟᱹᱭ ᱴᱷᱤᱠᱟᱹ ᱟᱫᱚ ᱚᱱᱟ ᱜᱤᱫᱽᱨᱟᱹ ᱯᱟᱲᱦᱟᱣ ᱫᱚ ᱵᱟᱹᱲᱤᱡ ᱠᱟᱹᱢᱤ ᱠᱟᱱᱟ᱾ ᱟᱨ ᱡᱟᱦᱟᱸᱭ ᱵᱟᱹᱲᱤᱡ ᱠᱚᱠᱚ ᱠᱟᱹᱢᱤ ᱠᱟᱱᱟ, ᱩᱱᱠᱩ ᱢᱟ ᱵᱟᱯᱮ ᱤᱭᱟᱹᱭᱮᱫ ᱠᱚᱣᱟ ᱛᱚ᱾ ᱵᱟᱥ᱾ ᱡᱟᱦᱟᱸᱭ ᱠᱚ ᱵᱟᱹᱲᱤᱡ ᱠᱚ ᱠᱟᱹᱢᱤᱭᱮᱜᱼᱟ, ᱩᱱᱠᱩ ᱟᱠᱚᱴ ᱠᱚᱯᱮ ᱥᱮ᱾ ᱚᱱᱟ ᱠᱚᱱᱴᱨᱳᱵᱷᱟᱨᱥᱤ ᱪᱮᱛᱟᱱ ᱨᱮ ᱤᱫᱤᱭ ᱯᱮ ᱥᱮ᱾ ᱦᱳᱭ ᱛᱚ᱾ ᱩᱱᱠᱩ ᱟᱠᱚᱴ ᱞᱮᱠᱷᱟᱱ ᱵᱷᱟᱹᱵᱤᱜᱼᱟ, ᱵᱟᱝᱟ, ᱟᱹᱰᱤ ᱵᱮᱥ᱾ ᱩᱱᱠᱩ ᱵᱤᱥᱚᱭ ᱛᱮ ᱡᱩᱫᱤ ᱱᱚᱝᱠᱟ ᱜᱮᱠᱚ ᱨᱚᱲ ᱠᱮᱭᱟ, ᱛᱚᱵᱮ ᱠᱷᱟᱱ ᱩᱱᱠᱩ ᱠᱤᱪᱷᱩᱴᱟ ᱠᱚ ᱥᱩᱫᱷᱨᱟᱹᱣ ᱧᱚᱜ ᱠᱚᱜᱼᱟ᱾ ᱱᱚᱜᱼᱚᱭ ᱡᱮ ᱛᱟᱞᱟᱨᱮ ᱡᱮ ᱵᱷᱟᱭᱨᱟᱞ ᱮᱱᱟ ᱯᱟᱯᱟ ᱠᱤ ᱯᱚᱨᱤ, ᱵᱷᱚᱫᱨᱚ ᱪᱷᱟᱯᱨᱤ, ᱱᱚᱜᱼᱚᱭ ᱱᱚᱣᱟ ᱠᱚ, ᱛᱚ ᱚᱱᱟ ᱪᱮᱛᱟᱱ ᱠᱚᱨᱮ ᱛᱤᱱᱟᱹᱜ ᱦᱟᱸᱜ ᱵᱚᱱ ᱨᱚᱲ ᱠᱟᱜᱼᱟ? ᱟᱹᱰᱤ ᱰᱷᱮᱨ ᱫᱚ ᱵᱟᱵᱚᱱ ᱨᱚᱲ ᱠᱟᱜᱼᱟ᱾ ᱱᱩᱠᱩ ᱢᱟᱞᱚᱛᱤ ᱢᱩᱨᱢᱩ ᱪᱮᱛᱟᱱ ᱨᱮ ᱡᱟᱦᱟᱸᱭ ᱠᱚ ᱦᱟᱸᱜ ᱡᱚᱛᱚ ᱜᱮᱵᱚᱱ ᱨᱚᱲ ᱧᱚᱜ ᱠᱟᱜᱼᱟ ᱠᱤ ᱡᱟᱦᱟᱸᱭ ᱠᱚᱵᱚᱱ ᱠᱚᱱᱴᱨᱳᱵᱷᱟᱨᱥᱤ ᱠᱟᱜᱼᱟ, ᱩᱱᱠᱩ ᱠᱚ ᱚᱱᱟ ᱠᱚᱠᱚ ᱠᱚᱱᱴᱨᱳᱵᱷᱟᱨᱥᱤ ᱞᱮᱜᱼᱟ ᱠᱤ? ᱵᱟᱠᱚ ᱠᱚᱱᱴᱨᱳᱵᱷᱟᱨᱥᱤ ᱠᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ, ᱵᱟᱹᱲᱤᱡᱟᱜ ᱟᱹᱰᱤ ᱜᱟᱱ ᱦᱩᱭᱩᱜ ᱠᱟᱱ ᱜᱮᱭᱟ, ᱠᱷᱟᱹᱞᱤ ᱤᱱᱟᱹ ᱥᱩᱢᱩᱝ ᱫᱚ ᱵᱟᱝᱟ, ᱟᱹᱰᱤ ᱨᱚᱠᱚᱢ ᱵᱟᱹᱲᱤᱡᱟᱜ ᱦᱩᱭᱩᱜ ᱠᱟᱱᱟ ᱥᱟᱶᱛᱟ ᱨᱮ᱾ ᱚᱱᱟ ᱠᱚ ᱡᱩᱫᱤ ᱵᱚᱱ ᱟᱠᱚᱴᱮᱜᱼᱟ, ᱛᱚ ᱚᱱᱟ ᱫᱚ ᱵᱮᱥ᱾ ᱟᱨ ᱡᱩᱫᱤ ᱱᱚᱜᱼᱚᱭ ᱡᱟᱦᱟᱸᱭ ᱵᱮᱥ ᱟᱜ ᱮ ᱠᱟᱹᱢᱤᱭᱟ, ᱩᱱᱤ ᱥᱟᱨᱦᱟᱣ ᱵᱚᱫᱚᱞ ᱛᱮ ᱩᱱᱤ ᱵᱚᱱ ᱟᱠᱚᱴᱮ ᱠᱟᱱᱟ, ᱚᱱᱟ ᱫᱚ ᱵᱮᱥ ᱫᱚ ᱵᱟᱵᱚᱱ ᱠᱟᱹᱢᱤᱭᱟ᱾ ᱵᱮᱥ ᱫᱚ ᱵᱟᱵᱚᱱ ᱠᱟᱹᱢᱤ ᱠᱟᱱᱟ᱾ ᱛᱟᱨᱯᱚᱨᱮ ᱩᱱᱤ ᱦᱚᱸ ᱫᱩᱠ ᱮ ᱵᱩᱡᱷᱟᱹᱣᱟ, ᱤᱧ ᱱᱩᱱᱟᱹᱜ ᱵᱮᱥ ᱠᱟᱹᱢᱤ ᱛᱩᱞᱩᱡ, ᱢᱟᱱᱮ ᱤᱧ ᱵᱤᱨᱩᱫᱷ ᱛᱮᱠᱚ ᱱᱚᱜᱼᱚ ᱱᱚᱝᱠᱟ ᱠᱚ ᱢᱟᱱᱮ ᱟᱵᱚ ᱟᱹᱫᱤᱵᱟᱹᱥᱤ ᱦᱚᱲ ᱜᱮᱠᱚ ᱛᱤᱸᱜᱩᱱ ᱠᱟᱱᱟ᱾ ᱦᱳᱭ, ᱦᱳᱭ᱾ ᱟᱨ ᱩᱱᱤ ᱞᱟᱹᱭᱟᱭ, ᱟᱞᱮ ᱨᱮᱱ ᱦᱚᱲ ᱜᱮ, ᱢᱟᱱᱮ ᱟᱞᱮ ᱟᱹᱫᱤᱵᱟᱹᱥᱤ ᱦᱚᱲ ᱜᱮ ᱱᱚᱜᱼᱚ ᱱᱚᱝᱠᱟ ᱠᱚ ᱨᱚᱲᱮᱜᱼᱟ᱾ ᱢᱮᱱᱠᱷᱟᱱ ᱪᱷᱟᱹᱛᱤᱠ ᱫᱚ ᱦᱟᱸᱰᱮ ᱦᱚᱦᱚ ᱠᱟᱛᱮᱫ ᱦᱟᱸᱰᱮ ᱥᱤᱨᱯᱟᱹ ᱠᱚ ᱮᱢᱟᱭ ᱠᱟᱱᱟ, ᱥᱟᱨᱦᱟᱣᱮ ᱠᱟᱱᱟ ᱠᱚ, ᱟᱡᱟᱜ ᱠᱟᱹᱢᱤ ᱠᱚ ᱯᱨᱚᱥᱚᱝᱥᱟᱭᱮᱜᱼᱟ, ᱠᱷᱩᱵ ᱠᱚ ᱥᱚᱱᱢᱟᱱᱮ ᱠᱟᱱᱟ, ᱵᱟᱦᱟ ᱢᱟᱞᱟ ᱟᱨᱟᱣ ᱟᱛᱮᱫ ᱠᱚ ᱥᱚᱱᱢᱟᱱᱮ ᱠᱟᱱᱟ, ᱡᱚᱦᱟᱨᱟᱭ ᱠᱟᱱᱟ ᱠᱚ᱾ ᱢᱮᱱᱠᱷᱟᱱ ᱟᱵᱚᱨᱮᱱ ᱦᱚᱲ ᱫᱚ ᱦᱟᱱᱟ ᱱᱟᱣᱟᱭ ᱞᱟᱹᱭᱮᱜᱼᱟ᱾ ᱭᱟ, ᱱᱩᱜᱼᱩ ᱱᱩᱭ ᱱᱚᱝᱠᱟ, ᱛᱚᱵᱮ ᱪᱮᱫ ᱵᱚᱱ ᱞᱟᱹᱭᱟ? ᱢᱟᱱᱮ, ᱟᱹᱰᱤ ᱫᱩᱠ, ᱟᱹᱰᱤ ᱫᱩᱠ᱾ ᱵᱩᱡᱷᱟᱹᱜ ᱛᱟᱵᱚᱱ ᱯᱮ, ᱵᱩᱡᱷᱟᱹᱣ ᱛᱤᱭᱳᱜᱚᱜ ᱛᱟᱵᱚᱱ ᱯᱮ᱾ ᱱᱚᱰᱮ ᱵᱩᱡᱷᱟᱹᱜ ᱠᱟᱱᱟ, ᱢᱟᱱᱮ ᱪᱮᱫ ᱦᱚᱸ ᱵᱮᱥ ᱫᱚ ᱟᱞᱚᱢ ᱠᱟᱹᱢᱤᱭᱟ᱾ ᱤᱧ ᱫᱚ ᱱᱤᱱᱟᱹᱜ ᱤᱧ ᱵᱩᱡᱷᱟᱹᱣ ᱠᱟᱜᱼᱟ, ᱢᱟᱱᱮ ᱡᱟᱦᱟᱱᱟᱜ ᱫᱚ ᱡᱟᱦᱟᱱᱟᱜ ᱦᱩᱭᱮᱱ, ᱚᱠᱚᱭ ᱵᱮᱯᱟᱨ ᱠᱷᱮᱛᱨᱚ ᱨᱮ ᱵᱮᱥ ᱵᱟᱹᱲᱤᱡ ᱠᱤ ᱡᱟᱦᱟᱱᱟᱜ ᱠᱷᱮᱛᱨᱚ ᱨᱮ ᱵᱮᱥ ᱵᱟᱹᱲᱤᱡ, ᱚᱱᱟ ᱠᱚᱫᱚ ᱛᱩᱞᱟᱹ ᱡᱚᱠᱷᱟᱭ ᱢᱮ, ᱴᱷᱤᱠ ᱜᱮᱭᱟ᱾ ᱢᱮᱱᱠᱷᱟᱱ ᱚᱞ ᱯᱟᱲᱦᱟᱣ ᱨᱮ ᱵᱮᱥ ᱵᱟᱹᱲᱤᱡ ᱫᱚ ᱟᱞᱚᱯᱮ ᱛᱩᱞᱟᱹ ᱡᱚᱠᱷᱟᱭ ᱛᱟᱵᱚᱱᱟ᱾ ᱡᱩᱫᱤ ᱢᱤᱫ ᱦᱚᱲᱮ ᱯᱟᱲᱦᱟᱣᱮᱫ ᱠᱚᱣᱟᱭ, ᱮᱡᱩᱠᱮᱥᱚᱱ ᱞᱟᱭᱤᱱ ᱥᱤᱥᱴᱮᱢ ᱥᱩᱫᱷᱨᱟᱹᱣ ᱥᱟᱱᱟᱭᱮ ᱠᱟᱱᱟ, ᱠᱤᱝᱵᱟ ᱩᱱᱤ ᱯᱟᱲᱦᱟᱣ ᱞᱟᱭᱤᱱ ᱛᱮ ᱜᱤᱫᱽᱨᱟᱹᱭ ᱦᱚᱦᱚ ᱟᱠᱚ ᱠᱟᱱᱟᱭ, "ᱯᱟᱲᱦᱟᱜ ᱯᱮ, ᱯᱷᱨᱤ ᱛᱮ ᱯᱟᱲᱦᱟᱜ ᱯᱮ", ᱛᱚ ᱚᱱᱮ ᱚᱱᱠᱟᱱ ᱦᱚᱲ ᱠᱚᱫᱚ ᱟᱞᱚᱯᱮ ᱰᱤᱥᱴᱟᱵ ᱠᱚᱣᱟ᱾ ᱢᱟᱱᱮ ᱩᱱᱤ ᱫᱚ ᱟᱡ ᱡᱮ ᱚᱞ ᱦᱚᱪᱚᱭᱮᱫ ᱠᱚᱫᱚ, ᱱᱩᱠᱩ ᱜᱤᱫᱽᱨᱟᱹ ᱵᱷᱤᱛᱤᱨ ᱠᱷᱚᱱ ᱚᱠᱚᱭ ᱵᱷᱚᱵᱤᱥᱥᱚᱛ ᱨᱮ ᱢᱤᱫᱴᱟᱝ ᱢᱟᱥᱴᱟᱨᱮ ᱵᱮᱱᱟᱣᱮᱱᱟ ᱠᱤ ᱤᱧᱡᱤᱱᱤᱭᱟᱨ ᱠᱤ ᱰᱟᱠᱛᱚᱨ ᱠᱤ ᱡᱟᱦᱟᱱᱟᱜ ᱮ ᱵᱮᱱᱟᱣᱮᱱᱟ, ᱫᱚᱨᱢᱟ ᱴᱟᱠᱟ ᱡᱟᱦᱟᱸ ᱠᱚ ᱧᱟᱢᱟ, ᱚᱱᱟ ᱫᱚ ᱩᱱᱤ ᱠᱚ ᱦᱟᱹᱴᱤᱧᱟᱭᱟ ᱠᱤ? ᱵᱟᱝᱟ, ᱵᱟᱝᱟ᱾ ᱦᱮᱸ? ᱵᱟᱠᱚ ᱦᱟᱹᱴᱤᱧᱟᱭᱟ᱾ ᱵᱟᱠᱚ ᱦᱟᱹᱴᱤᱧᱟᱭᱟ ᱛᱤᱥ ᱨᱮᱦᱚᱸ ᱵᱟᱝᱟ᱾ ᱛᱚ ᱩᱱᱤ ᱢᱟᱞᱚᱛᱤ ᱢᱩᱨᱢᱩ ᱜᱚᱨᱚᱵᱮ ᱵᱩᱡᱷᱟᱹᱣᱟ ᱡᱮ ᱤᱧ ᱱᱩᱭ ᱜᱤᱫᱽᱨᱟᱹᱧ ᱯᱟᱲᱦᱟᱣ ᱞᱮᱫᱮᱭᱟ ᱢᱮᱱᱛᱮ ᱛᱮᱦᱮᱧ ᱮ ᱥᱮᱬᱟ ᱦᱚᱲ ᱟᱠᱟᱱᱟ᱾ ᱥᱮᱬᱟ ᱦᱚᱲ ᱟᱠᱟᱱᱟᱭ᱾ ᱦᱟᱹᱴᱤᱧ ᱫᱚ ᱚᱠᱚᱭ ᱦᱚᱸ ᱵᱟᱵᱚᱱ ᱮᱢᱟ ᱠᱚᱣᱟ ᱯᱩᱭᱥᱟᱹ ᱫᱚ᱾ ᱟᱵᱚ ᱥᱤᱠᱷᱱᱟᱹᱛ ᱵᱚᱱ ᱧᱟᱢ ᱠᱟᱜ ᱨᱮᱦᱚᱸ, ᱡᱟᱦᱟᱸ ᱛᱤᱥ ᱵᱚᱱ ᱧᱟᱢᱮ ᱠᱷᱟᱱ ᱠᱟᱹᱴᱤᱡ ᱵᱚᱱ ᱡᱚᱦᱟᱨ ᱧᱚᱜ ᱟᱭᱟ, ᱪᱤᱠᱟᱹᱭᱟᱵᱚᱱ, ᱵᱟᱝᱟ ᱱᱩᱭ ᱜᱮ ᱟᱞᱮ ᱫᱚᱭ ᱯᱟᱲᱦᱟᱣ ᱞᱮᱫ ᱞᱮᱭᱟ᱾ ᱛᱚ ᱚᱱᱮ ᱡᱮ ᱟᱯᱮᱭᱟᱜ ᱯᱷᱟᱭᱱᱟᱱᱥᱤᱭᱟᱞ ᱥᱴᱮᱴᱟᱥ ᱯᱩᱨᱟᱹ ᱵᱚᱫᱚᱞ ᱩᱛᱟᱹᱨᱚᱜᱼᱟ᱾ ᱡᱟᱦᱟᱸᱭ ᱠᱚ ᱥᱮᱬᱟ ᱦᱚᱲᱚᱜ ᱟᱠᱚ, ᱩᱱᱠᱩᱣᱟᱜ ᱯᱷᱮᱢᱤᱞᱤ ᱥᱴᱮᱱᱰᱟᱨᱰᱚᱜᱼᱟ᱾ ᱟᱠᱚ ᱡᱟᱦᱟᱸ ᱨᱮᱸᱜᱮᱡ ᱱᱟᱪᱟᱨ ᱨᱮᱠᱚ ᱛᱟᱦᱮᱸ ᱠᱚᱜᱼᱟ, ᱢᱤᱫ ᱦᱚᱲ ᱡᱩᱫᱤ ᱪᱟᱹᱠᱨᱤ ᱠᱮᱜᱼᱟᱭ, ᱵᱟᱨ ᱯᱩᱭᱥᱟᱹᱭ ᱤᱱᱠᱚᱢ ᱠᱮᱜᱼᱟᱭ, ᱟᱠᱚᱣᱟᱜ ᱯᱷᱮᱢᱤᱞᱤ ᱠᱮᱴᱮᱡᱚᱜᱼᱟ᱾ ᱛᱚ ᱚᱱᱟ ᱵᱟᱠᱷᱨᱟ ᱱᱩᱭ ᱪᱷᱩᱴᱟᱹᱣ ᱟᱠᱟᱱᱟᱭ, ᱟᱫᱚ ᱚᱱᱟ ᱜᱮᱵᱚᱱ ᱵᱟᱫᱷᱟ ᱵᱚᱱ ᱮᱢᱟᱭ ᱠᱷᱟᱱ ᱪᱤᱠᱟᱹ ᱜᱟᱱᱚᱜᱼᱟ? ᱜᱤᱫᱽᱨᱟᱹᱣᱟᱜ ᱢᱚᱱᱮ ᱨᱮ ᱵᱮᱥ ᱵᱮᱥ ᱠᱟᱛᱷᱟ ᱤᱭᱟᱹ ᱠᱟᱱᱟ ᱥᱮ, ᱚᱱᱟᱜᱮ ᱥᱟᱨᱦᱟᱣ᱾ ᱚᱱᱟᱜᱮ ᱤᱧ ᱫᱚ ᱦᱟᱦᱟᱲᱟ ᱱᱚᱣᱟᱧ ᱵᱩᱡᱷᱟᱹᱣᱟ, ᱢᱟᱱᱮ ᱩᱱᱤ, ᱢᱟᱱᱮ ᱟᱵᱚᱨᱮᱱ ᱪᱷᱟᱹᱛᱤᱠ ᱦᱟᱸᱜ, ᱩᱱᱠᱩ ᱤᱫᱤ ᱠᱟᱛᱮᱫ ᱩᱱᱤ ᱦᱟᱸᱜ ᱞᱟᱠᱷ ᱞᱟᱠᱷ ᱴᱟᱠᱟ ᱥᱤᱨᱯᱟᱹ ᱠᱚ ᱮᱢᱟᱭ ᱠᱟᱱᱟ᱾ ᱚᱱᱟ ᱢᱤᱫ ᱥᱮᱫ ᱨᱮ ᱦᱩᱭᱩᱜ ᱠᱟᱱᱟ, ᱟᱨ ᱢᱤᱫ ᱥᱮᱫ ᱨᱮ ᱱᱟᱛᱮ ᱟᱵᱚᱨᱮᱱ ᱦᱚᱲ ᱯᱩᱨᱟᱹ ᱠᱚ ᱜᱚᱦᱚᱲᱮ ᱠᱟᱱᱟ᱾ ᱜᱚᱦᱚᱲᱮ ᱠᱟᱱᱟ᱾ ᱦᱮᱸ, ᱟᱢ ᱫᱚ ᱠᱷᱟᱹᱞᱤ ᱜᱮ, ᱟᱢ ᱫᱚ ᱱᱷᱟᱝᱠᱟ ᱥᱮ ᱦᱟᱝᱠᱟ ᱪᱮᱫᱟᱜ ᱮᱢ ᱯᱟᱲᱦᱟᱣᱮᱫ ᱠᱚᱣᱟ? ᱟᱨ ᱢᱤᱫ ᱯᱟᱦᱴᱟ ᱨᱮ ᱱᱩᱠᱩ ᱟᱵᱚᱨᱮᱱ ᱦᱚᱲ ᱜᱮ ᱜᱚᱦᱚᱲ ᱠᱚ ᱪᱷᱩᱴᱟᱹᱣ ᱟᱠᱟᱱᱟ, ᱢᱮᱱᱠᱷᱟᱱ ᱪᱷᱟᱹᱛᱤᱠ ᱫᱚ ᱦᱟᱸᱰᱮ ᱥᱤᱨᱯᱟᱹ ᱠᱚ ᱮᱢᱟᱭ ᱠᱟᱱᱟ, ᱥᱟᱨᱦᱟᱣᱮ ᱠᱟᱱᱟ ᱠᱚ᱾ ᱥᱟᱨᱦᱟᱣᱮ ᱠᱟᱱᱟ ᱠᱚ᱾ ᱟᱨᱦᱚᱸ ᱱᱚᱝᱠᱟ ᱜᱮ ᱠᱟᱹᱢᱤ ᱢᱮ᱾ ᱥᱚᱦᱚᱡᱳᱜᱮ ᱠᱟᱱᱟ, ᱥᱟᱨᱦᱟᱣᱮ ᱠᱟᱱᱟ ᱠᱚ ᱡᱮ ᱟᱨᱦᱚᱸ ᱱᱚᱝᱠᱟ ᱵᱮᱥ ᱠᱟᱹᱢᱤ ᱵᱮᱥ ᱠᱟᱹᱢᱤ ᱢᱮ, ᱟᱨ ᱪᱮᱫ ᱠᱚ ᱚᱥᱩᱵᱤᱫᱷᱟ ᱦᱮᱱᱟᱜᱼᱟ, ᱱᱚᱜᱼᱚᱭ ᱯᱩᱭᱥᱟᱹ ᱞᱮ ᱮᱢᱟᱜ ᱢᱮᱭᱟ, ᱱᱚᱣᱟ ᱟᱢ ᱠᱟᱹᱢᱤ ᱨᱮ ᱞᱟᱜᱟᱣ ᱛᱮ ᱩᱱᱠᱩ ᱪᱤᱠᱟᱹᱛᱮ ᱵᱷᱟᱹᱜᱤ ᱮᱡᱩᱠᱮᱥᱚᱱ ᱮᱢ ᱮᱢᱟ ᱠᱚᱣᱟ᱾ ᱦᱳᱭ᱾ ᱚᱱᱟ ᱯᱩᱭᱥᱟᱹ ᱦᱟᱸᱜ ᱤᱫᱤ ᱠᱟᱛᱮ ᱦᱟᱺᱰᱤ ᱯᱟᱹᱨᱣᱟᱹᱭ ᱧᱩᱭᱟᱭ ᱥᱮ ᱪᱮᱫ ᱦᱟᱸᱜ, ᱜᱟᱹᱰᱤ ᱠᱤᱨᱤᱧ ᱡᱚᱝᱟᱜ ᱛᱮ, ᱥᱟᱡᱟᱜ ᱛᱮ ᱩᱱᱤ ᱦᱟᱸᱜ ᱩᱰᱟᱹᱱ ᱛᱮ ᱫᱟᱬᱟᱱᱟᱭ ᱜᱚᱴᱟ ᱫᱤᱥᱚᱢ? ᱥᱮ ᱜᱤᱫᱽᱨᱟᱹ ᱜᱮ ᱦᱟᱸᱜ ᱮ ᱯᱟᱲᱦᱟᱣ ᱠᱚᱣᱟ? ᱟᱨᱦᱚᱸ ᱜᱤᱫᱽᱨᱟᱹ ᱯᱟᱲᱦᱟᱣ ᱨᱮ ᱪᱮᱫ ᱠᱚ ᱦᱟᱸᱜ ᱵᱟᱹᱠᱤ ᱦᱮᱱᱟᱜᱼᱟ, ᱤᱱᱥᱴᱨᱩᱢᱮᱱᱴ ᱠᱚ ᱟᱹᱜᱩ, ᱚᱱᱮ ᱚᱱᱟ ᱡᱤᱱᱤᱥ ᱠᱚᱭ ᱠᱤᱨᱤᱧᱟ᱾ ᱛᱚ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱫᱚ ᱚᱱᱟᱜᱮ ᱟᱞᱮ ᱯᱟᱥᱴᱟ ᱠᱷᱚᱡ ᱠᱟᱹᱴᱤᱡ ᱱᱮᱦᱚᱨᱚᱜ ᱟᱞᱮ, ᱡᱟᱦᱟᱸᱭ ᱠᱚ ᱡᱩᱫᱤ ᱵᱚᱱ ᱠᱚᱱᱴᱨᱳᱵᱷᱟᱨᱥᱤᱭᱮᱜᱼᱟ, ᱱᱚᱣᱟ ᱪᱮᱛᱟᱱ ᱨᱮᱫᱚ ᱟᱞᱚᱵᱚᱱ ᱠᱚᱱᱴᱨᱳᱵᱷᱟᱨᱥᱤ ᱢᱟ᱾ ᱱᱚᱜᱼᱚᱭ ᱱᱚᱣᱟ ᱡᱮ ᱢᱟᱞᱚᱛᱤ ᱢᱩᱨᱢᱩ ᱡᱟᱦᱟᱸ ᱮᱡᱩᱠᱮᱥᱚᱱᱮ ᱥᱯᱨᱮᱰ ᱮᱜᱼᱟ, ᱮᱡᱩᱠᱮᱥᱚᱱᱮ ᱮᱢᱟ ᱠᱚ ᱠᱟᱱᱟᱭ ᱜᱤᱫᱽᱨᱟᱹ, ᱱᱚᱣᱟ ᱠᱚ ᱪᱮᱛᱟᱱ ᱨᱮ ᱠᱚᱱᱴᱨᱳᱵᱷᱟᱨᱥᱤ ᱫᱚ ᱵᱟᱭ ᱴᱷᱤᱠ ᱠᱟᱱᱟᱭ᱾ ᱟᱨ ᱱᱚᱣᱟ ᱠᱚᱨᱮ ᱫᱚ ᱥᱟᱨᱦᱟᱣ ᱫᱚᱨᱠᱟᱨᱚᱜ ᱠᱟᱱᱟ᱾ ᱩᱱᱤ ᱢᱤᱫ ᱦᱚᱲᱮ ᱪᱷᱩᱴᱟᱹᱣ ᱟᱠᱟᱱᱟᱭ, ᱦᱳᱭ, ᱟᱞᱚᱯᱮ ᱨᱚᱲ ᱯᱟᱨᱚᱢ ᱛᱟᱵᱚᱱᱟ᱾ ᱥᱟᱨᱛᱷᱚ ᱨᱮ ᱪᱷᱩᱴᱟᱹᱣ ᱟᱠᱟᱱᱟᱭ᱾ ᱢᱮᱱᱫᱚ ᱥᱟᱨᱦᱟᱣ ᱜᱮ ᱟᱡ ᱞᱟᱹᱜᱤᱫ ᱛᱮ᱾ ᱦᱳᱭ, ᱱᱚᱣᱟ ᱵᱟᱠᱷᱨᱟ ᱫᱚ ᱥᱟᱨᱦᱟᱣ ᱜᱮ ᱫᱚᱨᱠᱟᱨᱚᱜ ᱠᱟᱱᱟ᱾ ᱟᱞᱚᱯᱮ ᱨᱚᱲ ᱯᱟᱨᱚᱢ ᱛᱟᱵᱚᱱᱟ, ᱚᱱᱠᱟ ᱟᱹᱰᱤ ᱫᱩᱠ ᱵᱩᱡᱷᱟᱹᱜ ᱠᱟᱱᱟ᱾ ᱱᱚᱜᱼᱚ ᱱᱚᱝᱠᱟ ᱢᱤᱫ ᱦᱚᱲᱮ ᱪᱷᱩᱴᱟᱹᱜ ᱠᱟᱱᱟ, ᱩᱱᱤ ᱟᱨᱦᱚᱸ ᱵᱚᱱ ᱜᱚᱦᱚᱲ ᱧᱩᱨᱮ ᱠᱟᱱᱟ᱾ ᱜᱤᱫᱽᱨᱟᱹ ᱩᱱᱟᱹᱜ ᱮ, ᱢᱟᱱᱮ, ᱚᱞ ᱯᱟᱲᱦᱟᱣ ᱦᱚᱪᱚᱭᱮᱫ ᱠᱚᱣᱟ, ᱡᱚᱢᱮᱫᱟᱭ ᱥᱮ ᱧᱩᱭᱮᱫᱟᱭ, ᱟᱫᱚ ᱚᱱᱟ ᱦᱚᱸ ᱵᱚᱨᱚᱝ ᱠᱚ ᱠᱩᱞᱤᱭᱮ ᱯᱮ᱾ ᱦᱳᱭ᱾ ᱚᱱᱟ ᱵᱟᱝ ᱠᱟᱛᱮ ᱟᱯᱮ ᱫᱚ ᱠᱷᱟᱹᱞᱤ ᱨᱚᱲ ᱜᱤᱰᱤ ᱯᱮ ᱨᱚᱲ ᱠᱟᱱᱟ᱾ ᱚᱱᱟ ᱜᱮᱛᱚ, ᱵᱟᱞᱮ ᱜᱤᱫᱽᱨᱟᱹ ᱦᱚᱵᱚᱨ ᱠᱟᱛᱮ ᱡᱚᱠᱷᱚᱱ ᱢᱤᱫ ᱦᱚᱲᱮ ᱯᱟᱲᱦᱟᱣᱮ ᱠᱟᱱᱟᱭ, ᱢᱟᱱᱮ ᱩᱱᱤ ᱫᱚ ᱚᱞ ᱯᱟᱲᱦᱟᱣ ᱪᱮᱛᱟᱱ ᱨᱮ ᱛᱤᱱᱟᱹᱜ, ᱢᱟᱱᱮ, ᱤᱭᱟᱹᱭ ᱵᱩᱡᱷᱟᱹᱣ ᱠᱟᱜᱼᱟᱭ, ᱥᱤᱨᱤᱭᱟᱥ᱾ ᱱᱩᱠᱩ ᱜᱤᱫᱽᱨᱟᱹ ᱡᱟᱦᱟᱸ ᱞᱮᱠᱟ ᱨᱤᱧ ᱚᱞ ᱯᱟᱲᱦᱟᱣ ᱠᱚᱣᱟ, ᱚᱱᱟ ᱨᱤᱠᱥ ᱮ ᱦᱟᱛᱟᱣ ᱠᱟᱫ ᱠᱷᱟᱹᱛᱤᱨ ᱩᱱᱤ ᱚᱞ ᱦᱚᱪᱚᱭᱮᱫ ᱠᱚᱣᱟᱭ, ᱯᱟᱲᱦᱟᱣᱮᱫ ᱠᱚᱣᱟᱭ᱾ ᱟᱨ ᱡᱟᱹᱥᱛᱤ ᱜᱚᱨᱚᱵᱽ ᱨᱮᱱᱟᱜ ᱠᱟᱛᱷᱟ ᱫᱚ ᱚᱞ ᱪᱤᱠᱤ ᱛᱮ ᱯᱟᱲᱦᱟᱣᱮᱫ ᱠᱚᱣᱟᱭ᱾ ᱦᱳᱭ᱾ ᱥᱟᱱᱛᱟᱲᱟᱜ ᱪᱤᱠᱤᱛᱮ᱾ ᱪᱤᱠᱤᱛᱮ ᱯᱟᱲᱦᱟᱣᱮᱫ ᱠᱚᱣᱟᱭ᱾ ᱢᱟᱱᱮ ᱡᱟᱹᱥᱛᱤ ᱜᱚᱨᱚᱵᱽ ᱨᱮᱱᱟᱜ ᱠᱟᱛᱷᱟ ᱫᱚ ᱱᱚᱣᱟ, ᱢᱟᱱᱮ ᱮᱴᱟᱜᱟᱜ ᱛᱮᱦᱚᱸᱭ ᱯᱟᱲᱦᱟᱣᱮᱫ ᱠᱚᱜᱮ ᱪᱚᱭ, ᱢᱮᱱᱠᱷᱟᱱ ᱪᱤᱠᱤᱛᱮᱭ ᱯᱟᱲᱦᱟᱣᱮᱫ ᱠᱚᱣᱟᱭ, ᱚᱱᱟ ᱟᱹᱰᱤ ᱜᱚᱨᱚᱵᱽ ᱨᱮᱱᱟᱜ ᱠᱟᱛᱷᱟ᱾ ᱜᱚᱨᱚᱵᱽ ᱨᱮᱱᱟᱜ ᱠᱟᱛᱷᱟ ᱥᱮ᱾ ᱟᱵᱚ ᱥᱟᱱᱛᱟᱲ ᱠᱚ ᱞᱟᱹᱜᱤᱫ ᱟᱹᱰᱤ ᱜᱚᱨᱚᱵᱽ ᱨᱮᱱᱟᱜ ᱠᱟᱛᱷᱟ᱾ ᱦᱳᱭ᱾ ᱚᱱᱟ ᱫᱚ ᱟᱹᱰᱤ ᱜᱚᱨᱚᱵᱽ ᱨᱮᱱᱟᱜ ᱠᱟᱛᱷᱟ, ᱚᱱᱟᱜᱮ᱾ ᱟᱨ ᱥᱟᱨᱦᱟᱣᱮᱭᱟᱵᱮᱱ, ᱥᱟᱱᱟᱢ ᱦᱚᱲ ᱢᱮᱥᱟ ᱠᱟᱛᱮᱫ ᱜᱮᱵᱚᱱ ᱥᱟᱨᱦᱟᱣ ᱧᱚᱜᱮᱭᱟ᱾ ᱟᱞᱮ ᱯᱟᱦᱴᱟ ᱛᱮᱫᱚ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱷᱩᱞ ᱥᱟᱯᱳᱨᱴ ᱢᱮᱱᱟᱜ ᱠᱟᱜᱼᱟ᱾ ᱱᱚᱝᱠᱟ ᱜᱮ ᱥᱟᱱᱟᱢ ᱦᱚᱲ ᱢᱮᱥᱟ ᱠᱟᱛᱮ ᱵᱚᱱ ᱥᱟᱨᱦᱟᱣ ᱠᱷᱟᱱ ᱫᱚ᱾ ᱟᱨ ᱡᱚᱛᱚ ᱜᱮ ᱵᱮᱥ ᱢᱮᱥᱟ ᱜᱮᱵᱚᱱ ᱠᱟᱹᱢᱤ ᱢᱟ, ᱵᱟᱹᱲᱤᱡ ᱠᱟᱹᱢᱤ ᱠᱚᱫᱚ ᱦᱳᱭ᱾ ᱟᱞᱚᱵᱚᱱ ᱠᱟᱹᱢᱤ ᱢᱟ᱾ ᱱᱤᱦᱟᱹᱛᱤ ᱟᱨ ᱢᱤᱫᱴᱟᱝ ᱵᱟᱨᱭᱟ ᱱᱚᱝᱠᱟ ᱜᱮ ᱡᱩᱫᱤ ᱠᱚ ᱚᱰᱚᱠ ᱤᱫᱤᱜᱼᱟ ᱵᱟᱹᱭ ᱵᱟᱹᱭ ᱛᱮ, ᱱᱤᱦᱟᱹᱛᱤ ᱢᱟᱲᱟᱝ ᱥᱮᱫ ᱠᱟᱹᱢᱤ ᱵᱟᱠᱷᱨᱟ ᱩᱱᱠᱩ ᱦᱚᱸᱠᱚ ᱨᱟᱹᱥᱠᱟᱹᱜᱼᱟ᱾ ᱛᱚ ᱴᱷᱤᱠ ᱜᱮᱭᱟ, ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾